ᱦᱮᱸᱫᱟ ᱵᱤᱴᱤ, ᱦᱟᱺᱰᱤ ᱦᱮᱱᱟᱜ ᱛᱟᱯᱮ? ᱦᱮᱸ, ᱦᱮᱱᱟᱜ ᱛᱟᱞᱮ ᱜᱮᱭᱟ᱾ ᱴᱷᱤᱠ ᱜᱮᱭᱟ, ᱮᱸᱰᱮ ᱠᱷᱟᱡ ᱫᱚᱦᱚ ᱠᱟᱛᱟ ᱯᱮ᱾ ᱤᱧ ᱫᱩᱧ ᱪᱟᱞᱟᱜ ᱠᱟᱱᱟ᱾ ᱚᱨᱮ ᱦᱟᱺᱰᱤ ᱵᱟᱢ ᱜᱩᱞᱟ? ᱦᱟᱺᱰᱤᱢ ᱮᱢᱟᱣᱟᱫᱮᱭᱟ? ᱦᱟᱺᱰᱤ ᱛᱟᱦᱮᱱᱟ ᱛᱟᱯᱥᱮ ᱟᱹᱜᱩᱣᱟᱭᱟ, ᱫᱟᱜ ᱯᱮᱨᱮᱡ ᱠᱟᱛᱮᱧ ᱟᱹᱜᱩᱣᱟᱭᱟ ᱵᱚᱛᱚᱞ ᱨᱮᱫᱚ᱾ ᱫᱟᱜ ᱯᱮᱨᱮᱡ ᱫᱚ ᱵᱟᱝ ᱮᱱᱛᱮ᱾ ᱱᱩᱭ ᱫᱚ ᱚᱠᱚᱭ ᱠᱚᱲᱟ ᱠᱟᱱᱟᱭ? ᱟᱞᱮ ᱟᱛᱳ ᱨᱮᱱ ᱠᱟᱱᱟᱭ, ᱵᱩᱠᱩᱧ ᱠᱚᱲᱟᱭ ᱠᱩᱲᱟᱹᱜ ᱛᱤᱧᱟ᱾ ᱪᱮᱫ ᱟᱫᱚ ᱟᱪᱪᱷᱤᱧ ᱮᱢᱟᱣᱟᱭᱟ? ᱦᱟᱺᱰᱤ ᱦᱚᱸ ᱵᱟᱹᱱᱩᱜᱼᱟ, ᱴᱟᱺᱰᱤᱧ ᱮᱢᱟᱣᱟᱢᱟ᱾ ᱢᱮᱱ, ᱦᱟᱺᱰᱤ ᱦᱚᱸ ᱵᱟᱠᱚ ᱮᱢᱚᱜᱼᱟ᱾ ᱪᱟᱞᱟᱣ ᱢᱟᱢ ᱪᱟᱞᱟᱜ ᱠᱟᱱ ᱠᱩᱥᱤ ᱞᱮᱠᱟᱛᱮ, ᱟᱢᱟᱜ ᱵᱟᱯᱞᱟ ᱨᱮᱢ ᱦᱤᱡᱩᱜ ᱜᱮᱭᱟ ᱜᱤᱨᱟᱹ ᱞᱮᱠᱟᱛᱮ᱾ ᱤᱧᱟᱹᱜ ᱵᱟᱯᱞᱟ? ᱯᱟᱥᱮᱡ ᱠᱷᱟᱡ ᱤᱧ ᱫᱚ ᱯᱷᱳᱱ ᱠᱟᱛᱮ ᱜᱤᱧ ᱞᱟᱹᱭ ᱠᱷᱟᱡ᱾